Oh no! ᱮᱱᱟ, ᱟᱹᱰᱤ ᱡᱳᱨᱤᱧ ᱠᱩᱥᱤᱭᱮᱱ ᱫᱚ᱾ ᱪᱮᱴᱟᱜ ᱵᱟᱪᱷᱟ ᱠᱚᱲᱟ ᱫᱚ ᱱᱟ, ᱢᱟᱥᱮ ᱛᱤᱥ ᱦᱚᱸ ᱵᱟᱹᱧ ᱧᱮᱞ ᱠᱟᱣᱱᱟ ᱱᱩᱱ ᱪᱮᱦᱨᱟ ᱠᱚᱲᱟ ᱫᱚ᱾ ᱫᱚᱢᱮ ᱪᱚᱨᱚᱠ ᱤᱧ ᱫᱚ, ᱫᱚᱢᱮ ᱦᱮᱱᱰᱥᱚᱢ ᱮ ᱧᱮᱞᱚᱜ ᱠᱟᱱᱟ᱾ ᱤᱧ ᱟᱭᱳ ᱛᱟᱠᱚᱧ ᱢᱮᱛᱟ ᱠᱚ ᱛᱮ ᱱᱩᱭ ᱴᱷᱮᱱ ᱜᱤᱧ ᱡᱟᱶᱟᱭ ᱦᱚᱪᱚ ᱠᱟᱠᱚᱣᱟ᱾ ᱠᱚᱢ ᱠᱚ ᱡᱟᱶᱟᱭᱮᱫ ᱢᱮᱭᱟ, ᱠᱚᱢ ᱤᱧ ᱴᱷᱮᱱ ᱠᱚ ᱡᱟᱶᱟᱭᱮᱫ ᱢᱮᱭᱟ᱾ ᱢᱮᱫ ᱠᱚ ᱴᱷᱩ ᱟᱠᱟᱱ ᱛᱟᱢᱟ, ᱟᱢ ᱫᱚ ᱵᱟᱢ ᱧᱮᱧᱮᱞ ᱠᱟᱱᱟ, ᱛᱟᱹᱠᱤᱡᱚᱜ ᱠᱟᱱ ᱫᱚ᱾ ᱪᱚ ᱚᱱᱠᱟ ᱟᱞᱚᱢ ᱢᱮᱛᱟᱹᱧᱟ, ᱵᱟᱢ ᱧᱮᱞ ᱛᱤᱧᱟᱹ ᱛᱤᱱᱟᱹᱜ ᱵᱮᱥ ᱢᱮᱫ᱾ ᱵᱮᱥ ᱢᱮᱫ ᱛᱟᱭ᱾ ᱟᱢ ᱡᱮ ᱚᱸᱰᱮ ᱴᱟᱹᱴᱤ ᱫᱩᱣᱟᱹᱨ ᱠᱷᱚᱱᱮᱢ ᱚᱰᱚᱠ ᱮᱱᱟ, ᱦᱮᱸ? ᱦᱚᱨ ᱛᱮ ᱚᱠᱚᱭ ᱠᱚ ᱥᱮᱱᱚᱜ ᱠᱟᱱᱟ, ᱵᱟᱠᱚ ᱥᱮᱱᱚᱜ ᱠᱟᱱᱟ, ᱢᱟᱲᱟᱝ ᱮᱢ ᱧᱮᱞ ᱠᱚᱣᱟ ᱥᱮ? ᱵᱤᱱ ᱧᱮᱞ ᱛᱮ ᱠᱷᱟᱹᱞᱤᱢ ᱦᱟᱱᱛᱮ ᱤᱫᱤᱜ ᱠᱟᱱᱟ, ᱠᱷᱟᱹᱞᱤᱢ ᱛᱟᱹᱠᱤᱡ ᱯᱟᱹᱥᱤᱨ ᱜᱚᱫ ᱠᱟᱱᱟ᱾ ᱵᱷᱟᱹᱜᱤᱧ ᱥᱟᱵ ᱫᱟᱨᱟᱢ ᱠᱮᱫ ᱢᱮᱛᱮ ᱛᱚ ᱪᱮᱫ? ᱦᱳᱭ, ᱦᱳᱭ᱾ ᱮᱱᱟ, ᱦᱮᱸ᱾ ᱮᱱᱟᱝ ᱠᱷᱚᱱᱟᱜ ᱢᱤᱫᱴᱮᱱ ᱠᱟᱛᱷᱟᱢ ᱞᱟᱹᱭᱟ, ᱞᱟᱹᱭᱟ, ᱞᱟᱹᱭᱟᱢ ᱟᱨ ᱵᱟᱢ ᱞᱟᱹᱭᱟᱹᱧ ᱠᱟᱱᱟ᱾ ᱚᱦᱚ, ᱠᱟᱛᱷᱟ᱾ ᱦᱮᱸ? ᱮᱱᱟᱝ ᱞᱟᱝ ᱛᱟᱲᱟᱢ ᱟᱠᱟᱫᱼᱟ ᱥᱮ, ᱟᱫᱚ ᱵᱟᱹᱧ ᱩᱭᱦᱟᱹᱨ ᱞᱮᱫ ᱛᱟᱦᱮᱸᱫ᱾ ᱞᱟᱹᱭ ᱢᱮᱥᱮ᱾ ᱮᱱᱟᱢ ᱵᱟᱲᱟᱭᱟ? ᱪᱮᱫ? ᱦᱚᱞᱟ ᱥᱮ ᱫᱟᱜ ᱟᱹᱜᱩᱧ ᱪᱟᱞᱟᱜ ᱠᱟᱱ ᱛᱟᱦᱮᱸᱫ, ᱢᱤᱫᱴᱤᱡ ᱠᱚᱲᱟ ᱥᱟᱞᱟᱜ ᱤᱧ ᱛᱟᱹᱠᱤᱡ ᱮᱱᱟ ᱫᱤ᱾ ᱛᱟᱹᱠᱤᱡ ᱮᱱᱟᱢ? ᱟᱫᱚ ᱱᱟ, ᱮᱱᱟ ᱩᱱᱠᱩ ᱥᱚᱞᱢᱟᱱ ᱠᱷᱟᱱ ᱠᱚ ᱦᱤᱨᱳᱭᱤᱱ ᱚᱠᱟ ᱞᱮᱠᱟ ᱠᱚ ᱥᱟᱵ ᱠᱚᱫᱚ, ᱦᱮᱸ᱾ ᱱᱚᱜᱼᱚ ᱱᱚᱝᱠᱟ ᱠᱟᱛᱮ ᱱᱚᱝᱠᱟ᱾ ᱦᱮᱸ᱾ ᱮᱱᱟ ᱚᱱᱠᱟ ᱥᱟᱵ ᱠᱤᱫᱤᱧᱟ᱾ ᱥᱟᱹᱨᱤ? ᱟᱫᱚ ᱱᱟ 3 ᱜᱷᱚᱱᱴᱟ ᱜᱟᱱ ᱚᱱᱠᱟ ᱜᱮᱞᱤᱧ ᱠᱚᱭᱚᱜ ᱛᱷᱤᱨ ᱮᱱᱟ ᱯᱩᱨᱟᱹ᱾ ᱦᱟᱭᱱᱟ, 3 ᱜᱷᱚᱱᱴᱟ? ᱟᱫᱚ ᱱᱟ ᱯᱩᱨᱟᱹ᱾ ᱟᱫᱚ ᱦᱚᱲ ᱠᱚᱫᱚ ᱪᱮᱫ ᱦᱚᱸ ᱵᱟᱠᱚ ᱞᱟᱹᱭ ᱞᱮᱜᱼᱟ? ᱮᱱᱟ ᱦᱚᱲ ᱠᱚ ᱵᱟ? ᱦᱳᱭ᱾ ᱮᱱᱟ ᱵᱟᱠᱚ ᱛᱟᱦᱮᱸ ᱠᱟᱱᱟ᱾ ᱵᱟᱠᱚ ᱛᱟᱦᱮᱸ ᱠᱟᱱᱟ? ᱮᱱᱟ 3 ᱜᱷᱚᱱᱴᱟ ᱱᱚᱝᱠᱟ ᱥᱟᱵ ᱠᱮᱫ ᱢᱮᱭᱟᱭ, ᱵᱟᱠᱚ ᱛᱟᱦᱮᱸ ᱠᱟᱱᱟ? ᱵᱟᱝ, ᱮᱱᱟ 3 ᱢᱤᱱᱤᱴ᱾ 3 ᱢᱤᱱᱤᱴ? ᱦᱳᱭ᱾ ᱚᱱᱟ ᱜᱮ ᱟᱢ ᱫᱚ 3 ᱜᱷᱚᱱᱴᱟᱢ ᱵᱷᱟᱹᱵᱤ ᱠᱟᱣᱱᱟ᱾ ᱮᱱᱟ ᱫᱚᱢᱮ ᱦᱤᱨᱳ ᱞᱮᱠᱟᱱ ᱠᱚᱲᱟ ᱫᱚ ᱱᱟ᱾ ᱥᱟᱹᱨᱤ? ᱟᱨ ᱵᱟ ᱪᱮᱛᱟ, ᱤᱧ ᱢᱟ ᱯᱩᱨᱟᱹᱧ ᱯᱷᱤᱫᱟ ᱟᱠᱟᱱᱟ ᱩᱱᱤ ᱨᱮᱜᱮ᱾ ᱯᱷᱤᱫᱟ ᱟᱠᱟᱱᱟᱢ? ᱦᱳᱭ, ᱟᱹᱰᱤ ᱡᱳᱨᱤᱧ ᱠᱩᱥᱤ ᱠᱟᱣᱫᱮᱭᱟ᱾ ᱮᱱᱟ, ᱦᱮᱸ᱾ ᱵᱟᱲᱟᱭᱟᱢ? ᱪᱮᱫ ᱱᱟ? ᱤᱧ ᱦᱚᱸ ᱢᱤᱫᱴᱟᱝ ᱠᱚᱲᱟᱧ ᱯᱚᱴᱟᱣ ᱟᱠᱟᱫᱮᱭᱟ᱾ ᱠᱚᱲᱟ? ᱦᱳᱭ᱾ ᱚᱠᱟ ᱞᱮᱠᱟᱱᱤᱡ ᱱᱟ? ᱯᱩᱨᱟᱹ ᱥᱮᱸᱜᱮᱞ ᱞᱮᱠᱟᱱ᱾ ᱮᱱᱟ ᱥᱮᱸᱜᱮᱞ ᱞᱮᱠᱟᱱᱤᱡ ᱵᱟᱢ ᱞᱚ ᱞᱮᱱᱟ? ᱮᱱᱟ ᱪᱮᱫᱟᱜ ᱮᱢ ᱞᱚᱜᱼᱟ? ᱮᱱᱟ ᱠᱚᱲᱟ ᱜᱮ ᱚᱱᱠᱟᱱᱟᱭ᱾ ᱚ ᱦᱚ, ᱤᱧ ᱞᱟᱹᱭ ᱡᱮ ᱥᱮᱸᱜᱮᱞ ᱞᱮᱠᱟ, ᱢᱟᱱᱮ ᱥᱮᱸᱜᱮᱞ ᱞᱮᱠᱟ᱾ ᱵᱟᱝᱟ ᱱᱟ, ᱯᱩᱨᱟᱹ ᱠᱚᱲᱟ ᱜᱮ ᱥᱮᱸᱜᱮᱞ ᱞᱮᱠᱟ ᱧᱮᱞᱚᱜᱼᱟ᱾ ᱤᱧᱤᱡ ᱦᱤᱨᱳ ᱦᱚᱸ ᱥᱮ᱾ ᱥᱟᱹᱨᱤ? ᱚᱱᱟ ᱪᱷᱟᱹᱭᱞᱟᱹᱜ ᱞᱮᱠᱟᱭ ᱧᱮᱞᱚᱜᱼᱟ ᱱᱟ᱾ ᱯᱩᱨᱟᱹ? ᱟᱨ ᱵᱟ ᱪᱮᱛᱟ᱾ ᱟᱪᱪᱷᱟ, ᱴᱷᱤᱠ ᱜᱮᱭᱟ ᱛᱚᱵᱮ᱾ ᱮᱭ, ᱚᱠᱟᱨᱮᱢ ᱫᱮᱠᱷᱟᱣ ᱤᱧᱟ ᱥᱮ? ᱫᱮᱠᱷᱟᱣ ᱵᱟᱹᱧ᱾ ᱮᱱᱟ ᱧᱮᱯᱮᱞᱤᱧ ᱦᱚᱦᱚ ᱠᱟᱣᱫᱮᱭᱟ, ᱫᱮᱠᱷᱟᱣ ᱩᱛᱟᱹᱨᱟᱢᱟᱹᱧ᱾ ᱥᱟᱹᱨᱤ? ᱦᱳᱭ᱾ ᱛᱮᱦᱮᱧ? ᱚᱱᱟ ᱛᱮᱜᱤᱧ ᱪᱟᱞᱟᱜ ᱠᱟᱱ ᱫᱚ᱾ ᱟᱪᱪᱷᱟ, ᱴᱷᱤᱠ ᱜᱮᱭᱟ᱾ ᱪᱚᱞᱚ, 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 ᱫᱮᱠᱷᱟᱣ ᱤᱧ᱾ ᱦᱟᱭ ᱦᱤᱨᱳ᱾ ᱦᱟᱭ ᱦᱮᱞᱳ, ᱦᱟᱭ ᱦᱮᱞᱳ᱾ ᱦᱮᱸ, ᱟᱫᱚ ᱴᱟᱴᱠᱟ ᱜᱮ ᱪᱮᱫᱟᱜ ᱧᱮᱯᱮᱞᱚᱜ ᱮᱢ ᱦᱚᱦᱚᱣᱟᱫᱤᱧᱟ? ᱦᱚᱞᱟ ᱜᱮᱢ ᱛᱟᱹᱠᱤᱡ ᱞᱮᱱᱟ, ᱛᱮᱦᱮᱧ ᱜᱮ ᱧᱮᱯᱮᱞᱚᱜ ᱮᱢ ᱦᱚᱦᱚᱣᱟᱫᱤᱧᱟ᱾ ᱤᱧᱟᱹᱜ ᱟᱨᱟᱜ ᱫᱚᱛᱚ ᱧᱮᱞᱛᱮ ᱟᱨᱟᱜ ᱥᱟᱹᱲᱤ ᱵᱟᱸᱫᱮ ᱠᱟᱛᱮ ᱮᱢ ᱦᱮᱡ ᱟᱠᱟᱱᱟ᱾ ᱟᱫᱚ ᱪᱤᱠᱟᱹᱭᱮᱱ ᱛᱮ? ᱦᱮᱸ? ᱟᱨ ᱪᱤᱠᱟᱹᱭᱮᱱ ᱛᱮ? ᱪᱤᱠᱟᱹᱭᱮᱱᱟ? ᱤᱧ ᱡᱟᱦᱟᱸᱧ ᱴᱷᱤᱠᱟᱹ ᱠᱮᱜᱼᱟ, ᱟᱢ ᱫᱚᱢ ᱯᱷᱟᱥᱟᱣ ᱟᱠᱟᱱᱟ᱾ ᱯᱷᱟᱥᱟᱣ ᱟᱠᱟᱱᱟᱹᱧ? ᱪᱤᱠᱟᱹᱛᱮ? ᱤᱧᱟᱹᱜ ᱫᱩᱞᱟᱹᱲ ᱨᱮᱢ ᱯᱷᱟᱥᱟᱣ ᱟᱠᱟᱱᱟ᱾ ᱚᱱᱠᱟᱱ ᱠᱟᱛᱷᱟ ᱠᱚᱫᱚ ᱵᱟᱝ ᱠᱟᱱᱟ᱾ ᱤᱧ ᱢᱟ ᱵᱟᱹᱧ ᱠᱩᱥᱤᱭᱟᱢ ᱠᱟᱱᱟ, ᱦᱚᱞᱟ ᱦᱚᱧ ᱨᱚᱦᱮᱫ ᱠᱟᱜ ᱢᱮᱭᱟ᱾ ᱦᱮᱸ? ᱪᱮᱫ ᱤᱧ ᱢᱮᱛᱟᱜ ᱢᱮᱭᱟ? ᱢᱮᱛᱟᱢ ᱠᱟᱹᱱᱟᱹᱧ, ᱢᱮᱫ ᱨᱮ ᱪᱚᱥᱢᱟ ᱞᱟᱜᱟᱣ ᱡᱚᱝᱟᱜ ᱢᱮ, ᱵᱟᱢ ᱧᱮᱧᱮᱞ ᱠᱟᱱᱟ, ᱛᱟᱹᱠᱤᱡ ᱤᱫᱤᱭᱮᱫ ᱠᱚᱣᱟᱢ᱾ ᱚᱱᱠᱟ ᱫᱚ ᱟᱫᱚ ᱟᱞᱚᱢ ᱞᱟᱹᱭᱟ ᱥᱮ, ᱚᱱᱟ ᱫᱚ ᱦᱤᱲᱤᱧ ᱠᱟᱜ ᱢᱮ᱾ ᱦᱤᱲᱤᱧᱟᱹᱧ? ᱵᱟᱹᱧ ᱦᱤᱲᱤᱧᱟ᱾ ᱪᱮᱫ ᱠᱷᱟᱹᱛᱤᱨᱮᱢ ᱞᱟᱹᱭ ᱠᱮᱜᱼᱟ? ᱢᱟ ᱞᱚᱜᱚᱱ ᱞᱟᱹᱭ᱾ ᱪᱮᱫ ᱠᱷᱟᱹᱛᱤᱨᱤᱧ ᱦᱚᱦᱚᱣᱟᱫ ᱢᱮᱭᱟ ᱵᱟᱝ? ᱟᱹᱰᱤ ᱵᱤᱡᱤ ᱦᱚᱲ ᱠᱟᱹᱱᱟᱹᱧ, ᱫᱚᱨᱭᱟ ᱨᱤᱧ ᱠᱟᱹᱢᱤᱭᱮᱜᱼᱟ, ᱛᱟᱞᱟ ᱫᱚᱨᱭᱟ ᱨᱮ ᱡᱟᱦᱟᱡᱽ ᱮ ᱫᱟᱹᱲ ᱠᱟᱜᱼᱟᱭ, ᱵᱩᱡᱷᱟᱹᱣ? ᱮ ᱵᱟᱯ ᱨᱮ, ᱡᱟᱦᱟᱡᱽ ᱫᱟᱹᱲ ᱠᱟᱜᱼᱟᱭ? ᱤᱧ ᱫᱚ ᱯᱷᱤᱥᱟᱨᱢᱮᱱ ᱠᱟᱹᱱᱟᱹᱧ, ᱯᱷᱤᱥᱤᱝ ᱮᱜᱼᱟ ᱞᱮ, ᱵᱩᱡᱷᱟᱹᱣ? ᱦᱟᱹᱠᱩ ᱫᱤᱱ ᱞᱮ ᱥᱟᱵᱮᱫ ᱠᱚᱣᱟ, ᱫᱤᱱ ᱡᱟᱦᱟᱡᱽ ᱪᱮᱛᱟᱱ ᱨᱮ ᱥᱚᱲᱮ ᱠᱟᱛᱮ ᱞᱮ ᱡᱚᱢᱮᱫ ᱠᱚᱣᱟ᱾ ᱠᱟᱛᱷᱟ ᱫᱚ ᱪᱮᱫ ᱦᱚᱸ ᱵᱟᱝᱟ, ᱵᱟᱰᱟᱭ ᱠᱮᱜᱼᱟᱢ? ᱤᱧᱤᱡ ᱜᱟᱛᱮ ᱜᱤᱫᱽᱨᱟᱹ ᱢᱤᱫᱴᱤᱡ, ᱟᱪᱪᱷᱟ᱾ ᱩᱱᱤᱧ ᱢᱮᱛᱟᱫᱮᱭᱟ, ᱢᱮᱛᱟᱭ ᱠᱟᱹᱱᱟᱹᱧ ᱢᱤᱫᱴᱤᱡ ᱠᱚᱲᱟ ᱥᱟᱞᱟᱜ ᱤᱧ ᱛᱟᱹᱠᱤᱡ ᱮᱱᱟ᱾ ᱟᱪᱪᱷᱟ᱾ ᱟᱫᱚ ᱢᱮᱛᱟᱫᱤᱧᱟᱭ, "ᱤᱫᱤᱧ ᱢᱮᱥᱮ᱾" ᱤᱫᱤᱧ ᱢᱮ? ᱦᱳᱭ, ᱵᱟᱭ ᱯᱟᱹᱛᱭᱟᱹᱜ ᱠᱟᱱᱟ ᱯᱟᱨᱟ ᱤᱧ ᱥᱟᱞᱟᱜ ᱮᱢ ᱛᱟᱹᱠᱤᱡ ᱮᱱᱟ ᱢᱮᱱᱛᱮ᱾ ᱮᱲᱮᱢ ᱛᱟᱹᱠᱤᱡ ᱮᱱᱟ, ᱚᱱᱟ ᱫᱚ ᱰᱷᱟᱸᱰᱨᱟ ᱨᱮᱱᱟᱜ ᱫᱚ ᱪᱮᱫ ᱢᱟᱥᱮ? ᱦᱮᱸ? ᱟᱫᱚ ᱡᱚᱴᱟᱣ ᱠᱟᱱᱟᱞᱤᱧ ᱥᱮ, ᱠᱟᱹᱴᱤᱡ ᱛᱟᱞᱟᱝ ᱤᱧ ᱞᱟᱹᱭᱟᱫ ᱵᱤᱱᱟ᱾ ᱦᱳᱭ ᱢᱮ, ᱦᱳᱭ ᱢᱮ ᱛᱚᱵᱮ, ᱦᱳᱭ᱾ ᱦᱳᱭ, ᱦᱮᱸ᱾ ᱪᱮᱫ ᱱᱟ ᱪᱤᱠᱟᱹᱭᱮᱱᱟ? ᱱᱩᱭ ᱟᱢᱤᱡ ᱫᱩᱞᱟᱹᱲ ᱜᱟᱛᱮ? ᱦᱳᱭ ᱯᱟᱨᱟ, ᱱᱩᱭ ᱥᱟᱞᱟᱜ ᱜᱤᱧ ᱛᱟᱹᱠᱤᱡ ᱞᱮᱱᱟ ᱱᱟ᱾ ᱮᱱᱟ ᱱᱩᱭ ᱟᱢᱤᱡ ᱫᱩᱞᱟᱹᱲ ᱜᱟᱛᱮ? ᱦᱳᱭ, ᱱᱩᱭ ᱥᱟᱞᱟᱜ ᱜᱮ ᱧᱮᱯᱮᱞ ᱮᱱᱟ ᱵᱟᱠᱷᱟᱱ᱾ ᱱᱩᱭ ᱢᱟ ᱤᱧᱤᱡ ᱠᱟᱱᱟᱭ᱾ ᱟᱢᱤᱡ ᱠᱟᱱᱟᱭ? ᱟᱫᱚ? ᱮᱱᱟ ᱵᱟᱝᱟ, ᱚᱱᱟ ᱮᱲᱮ ᱠᱟᱛᱷᱟ ᱫᱚ ᱟᱞᱚᱢ ᱞᱟᱹᱭᱟ, ᱦᱮᱸ? ᱮᱱᱟ ᱮᱲᱮ ᱠᱟᱛᱷᱟ ᱫᱚ ᱵᱟᱝᱟ, ᱥᱟᱹᱨᱤ ᱠᱟᱛᱷᱟᱧ ᱢᱮᱱᱟ, ᱤᱧᱤᱡ ᱠᱟᱱᱟᱭ᱾ ᱮ, ᱵᱟᱝᱟ, ᱱᱩᱭ ᱫᱚ ᱤᱧᱤᱡ ᱦᱤᱨᱳ ᱠᱟᱱᱟᱭ, ᱦᱮᱸ? ᱮᱱᱟ ᱤᱧᱤᱡ ᱠᱟᱱᱟᱭ᱾ ᱵᱟᱝᱟ, ᱤᱧᱤᱡ ᱠᱟᱱᱟᱭ᱾ ᱮᱱᱟ ᱟᱞᱚᱢ ᱜᱚᱲᱚ ᱵᱟᱲᱟᱭᱟ᱾ ᱮᱱᱟ ᱪᱮᱫᱟᱜ ᱵᱟᱹᱧ ᱜᱚᱲᱚᱭᱟ? ᱩᱱᱤ ᱫᱚ ᱤᱧᱤᱡ ᱦᱤᱨᱳ ᱠᱟᱱ ᱫᱚ᱾ ᱦᱟᱯᱮ, ᱛᱷᱤᱨᱚᱜ ᱢᱮ, ᱛᱷᱤᱨᱚᱜ ᱢᱮ᱾ ᱦᱮᱸ᱾ ᱪᱮᱫ ᱪᱤᱠᱟᱹᱭᱮᱱᱟ? ᱚᱠᱚᱭ ᱦᱤᱨᱳ ᱦᱚᱸ ᱵᱟᱝ ᱠᱟᱹᱱᱟᱹᱧ, ᱤᱧ ᱫᱚ ᱵᱷᱤᱞᱤᱭᱟᱱ ᱦᱚᱸ ᱵᱟᱝ ᱠᱟᱹᱱᱟᱹᱧ, ᱥᱮ ᱠᱚᱢᱮᱰᱤᱭᱟᱱ ᱦᱚᱸ ᱵᱟᱝ ᱠᱟᱹᱱᱟᱹᱧ, ᱵᱩᱡᱷᱟᱹᱣ? ᱤᱧᱤᱧ ᱢᱮᱱᱮᱭᱟ, ᱟᱢ ᱫᱚ ᱤᱧᱤᱡ ᱫᱩᱞᱟᱹᱲ ᱜᱟᱛᱮ, ᱟᱢ ᱵᱟᱝᱛᱮ ᱤᱧᱟᱹᱜ ᱢᱚᱱᱮ ᱦᱟᱱᱛᱮ ᱱᱟᱛᱮ᱾ ᱮ ᱵᱟᱯ ᱨᱮ᱾ ᱮ ᱱᱟ, ᱱᱩᱭ ᱫᱚ ᱤᱧᱤᱡ ᱫᱩᱞᱟᱹᱲ ᱜᱟᱛᱮ, ᱫᱩᱞᱟᱹᱲ ᱞᱮᱫ ᱞᱤᱧ ᱜᱚᱴᱟ ᱠᱩᱰᱟᱹᱢ ᱥᱟᱛᱮ᱾ ᱮ ᱵᱟᱯ ᱨᱮ, ᱚᱱᱠᱟᱱ ᱠᱟᱛᱷᱟ᱾ ᱤᱧ ᱫᱚ ᱚᱠᱚᱭ ᱦᱚᱸ ᱵᱟᱝ ᱠᱟᱹᱱᱟᱹᱧ ᱫᱩᱞᱟᱹᱲ ᱜᱟᱛᱮ, ᱵᱩᱡᱷᱟᱹᱣ ᱠᱮᱜᱼᱟ ᱵᱤᱱ? ᱚᱱᱟᱛᱮ ᱟᱹᱵᱤᱱ ᱵᱟᱱᱟ ᱦᱚᱲ ᱤᱧᱟᱹᱜ ᱢᱚᱪᱟ ᱠᱚᱛᱮ᱾ ᱮ, ᱟᱯᱮ, ᱟᱯᱮ, ᱦᱟᱯᱮ ᱛᱤᱸᱜᱩ ᱞᱮᱱ ᱢᱮ, ᱪᱤᱠᱟᱹᱭᱮᱱᱟ? ᱱᱚᱣᱟ ᱡᱟᱦᱟᱸ ᱡᱚᱛᱚ ᱦᱚᱨᱚᱜ ᱠᱟᱜ ᱢᱮ, ᱱᱚᱣᱟ ᱫᱚ ᱤᱧᱤᱧ ᱠᱤᱨᱤᱧ ᱠᱟᱜ᱾ ᱛᱤᱥᱮᱢ ᱠᱤᱨᱤᱧᱟ? ᱤᱧᱤᱧ ᱠᱤᱨᱤᱧ ᱠᱟᱜ᱾ ᱛᱤᱥᱮᱢ ᱠᱤᱨᱤᱧ ᱟᱹᱫᱤᱧᱟ? ᱛᱤᱥᱮᱢ ᱠᱤᱨᱤᱧ ᱟᱹᱫᱤᱧᱟ? ᱛᱤᱥᱮᱢ ᱠᱤᱨᱤᱧ ᱠᱟᱜ ᱢᱮ? ᱡᱚᱛᱚᱢ ᱦᱤᱲᱤᱧ ᱪᱟᱵᱟ ᱠᱮᱜᱼᱟ᱾ ᱛᱤᱥᱮᱢ ᱠᱤᱨᱤᱧ ᱟᱹᱫᱤᱧᱟ? ᱤᱧ ᱢᱟ ᱵᱟᱹᱧ ᱩᱭᱦᱟᱹᱨᱮᱫ ᱠᱟᱱᱟ᱾ ᱱᱚᱣᱟ ᱢᱟ ᱤᱧᱟᱹᱜ ᱠᱟᱹᱢᱤ ᱯᱩᱭᱥᱟᱹ ᱛᱮ, ᱦᱟᱱᱟ ᱯᱷᱤᱥᱤᱝ ᱯᱩᱭᱥᱟᱹ, ᱡᱟᱦᱟᱡᱽ ᱯᱩᱭᱥᱟᱹ ᱛᱤᱧ ᱠᱤᱨᱤᱧ ᱞᱮᱫ᱾ ᱠᱚᱢ ᱟᱫᱚ᱾ ᱮ ᱱᱟ, ᱮᱲᱮ ᱠᱟᱛᱷᱟ ᱞᱟᱹᱭᱟ ᱱᱩᱭ ᱫᱚ᱾ ᱮᱲᱮ ᱠᱟᱛᱷᱟ ᱫᱚ ᱵᱟᱝ ᱠᱟᱱᱟ, ᱥᱟᱹᱨᱤ ᱠᱟᱛᱷᱟᱧ ᱢᱮᱱᱟ, ᱚᱱᱟ ᱫᱚ ᱤᱧᱤᱧ ᱠᱤᱨᱤᱧ ᱠᱟᱜ᱾ ᱟᱢ ᱜᱮᱥᱮ ᱫᱚᱛᱚᱢ ᱠᱤᱨᱤᱧ ᱟᱫᱟ᱾ ᱤᱧ ᱢᱟ ᱚᱥᱞᱟᱜ ᱤᱧ ᱠᱤᱨᱤᱧ ᱠᱟᱣᱫᱮ ᱫᱚ ᱱᱟ᱾ ᱚᱥᱞᱟᱜ? ᱪᱮᱫ ᱮᱢ ᱠᱤᱨᱤᱧ ᱟᱫᱟ? ᱱᱚᱜᱼᱚᱭ ᱡᱮ ᱦᱚᱨᱚᱜ ᱟᱠᱟᱫ ᱫᱚ ᱜᱟᱢᱪᱷᱟ᱾ ᱮᱱᱟ ᱱᱚᱣᱟ ᱫᱚ ᱤᱧ ᱜᱮ ᱦᱟᱛᱟᱣ ᱠᱟᱫᱟ᱾ ᱤᱧ ᱜᱮ ᱱᱟ, ᱤᱧ ᱜᱮ, ᱟᱨ ᱮᱱᱟ ᱤᱧ ᱜᱮ ᱦᱟᱛᱟᱣ ᱠᱟᱫᱟ ᱱᱚᱣᱟ ᱫᱚ᱾ ᱵᱟᱝ, ᱵᱟᱝ, ᱤᱧ ᱜᱮ᱾ ᱵᱟᱲᱟᱭᱟᱢ, ᱤᱧ ᱜᱮ ᱦᱟᱛᱟᱣ ᱠᱟᱫᱟ᱾ ᱚᱠᱟ ᱞᱮᱠᱟᱢ ᱵᱩᱡᱷᱟᱹᱣ? ᱵᱟᱝ, ᱮᱱᱟ ᱟᱢ ᱵᱟᱢ ᱦᱟᱛᱟᱣ ᱠᱟᱫᱟ᱾ ᱤᱧ ᱜᱮ ᱦᱟᱛᱟᱣ ᱠᱟᱫᱟ᱾ ᱱᱚᱣᱟ ᱤᱧ ᱦᱟᱛᱟᱣ ᱠᱟᱫᱟ᱾ ᱤᱧ ᱦᱟᱛᱟᱣ ᱠᱟᱫᱟ᱾ ᱟᱢ ᱮᱲᱮ ᱠᱟᱛᱷᱟᱢ ᱞᱟᱹᱭᱟ, ᱵᱟᱢ ᱦᱟᱛᱟᱣ ᱠᱟᱫᱟ᱾ ᱟᱢ ᱵᱟᱢ ᱦᱟᱛᱟᱣ ᱠᱟᱫᱟ᱾ ᱱᱚᱸᱰᱮ ᱫᱚ ᱟᱫᱚ ᱵᱟᱹᱧ ᱛᱟᱦᱮᱱᱟ᱾ ᱟᱢ ᱜᱮ ᱮᱲᱮ ᱠᱟᱛᱷᱟᱢ ᱞᱟᱹᱭᱟ᱾ ᱵᱟᱢ ᱦᱟᱛᱟᱣ ᱠᱟᱫᱟ᱾ ᱥᱟᱹᱲᱤ ᱞᱮᱠᱟᱱ ᱜᱟᱢᱪᱷᱟ᱾ ᱦᱳᱭ, ᱵᱷᱟᱜᱽᱣᱟᱱ ᱮᱱ ᱫᱚ᱾ ᱱᱚᱣᱟ ᱫᱚ ᱱᱟᱣᱟ ᱱᱟ ᱯᱩᱨᱟᱹ ᱯᱷᱟᱭᱱᱟᱧ ᱠᱤᱨᱤᱧ ᱠᱟᱫᱟ᱾ ᱮ ᱱᱟ, ᱱᱚᱣᱟ ᱢᱟᱧ ᱵᱷᱟᱸᱫᱩᱲ ᱠᱮᱫ ᱛᱟᱭᱟ, ᱛᱚᱵᱮ ᱪᱮᱫ ᱫᱚ ᱥᱟᱨᱮᱡ ᱮᱱ ᱛᱟᱭᱟ? ᱮᱱᱟ ᱚᱠᱟᱭᱮᱱᱟ? ᱮᱱᱟ ᱚᱠᱟᱭᱮᱱᱟ? ᱮᱱᱟ ᱚᱠᱟᱭᱮᱱᱟ? ᱮ ᱱᱟ, ᱦᱟᱹᱱᱤ ᱫᱟᱹᱲ ᱠᱟᱜᱼᱟᱭ᱾ ᱵᱷᱟᱹᱵᱤ ᱞᱤᱧ ᱵᱮᱱᱟᱣ ᱤᱧ ᱫᱩᱞᱟᱹᱲ ᱜᱟᱛᱮ, ᱟᱢ ᱠᱷᱟᱹᱛᱤᱨ ᱮ ᱫᱟᱹᱲ ᱠᱮᱜᱼᱟ ᱵᱚᱛᱚᱨ ᱛᱮ᱾